ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱟᱯᱮ ᱡᱤᱢᱮᱞ ᱨᱤᱢᱩᱵᱷ ᱟᱯᱮ ᱪᱮᱫ ᱞᱮᱠᱟᱨᱮ᱾ ᱛᱚ ᱟᱯᱮ ᱡᱟᱦᱟᱸ ᱡᱤᱢᱮᱞ ᱯᱮ ᱞᱚᱜᱤᱱ ᱠᱟᱜᱼᱟ, ᱚᱱᱟ ᱡᱤᱢᱮᱞ ᱟᱯᱮ ᱨᱤᱢᱩᱵᱷ ᱟᱯᱮ ᱪᱮᱫ ᱞᱮᱠᱟᱨᱮ᱾ ᱛᱚ ᱟᱹᱰᱤᱜᱟᱱ ᱡᱤᱢᱮᱞ ᱦᱩᱭ ᱠᱚᱜᱼᱟ, ᱮᱱᱠᱷᱟᱱ ᱫᱚ ᱟᱯᱮ ᱯᱮ ᱨᱤᱢᱩᱵᱷᱟ᱾ ᱛᱚ ᱨᱤᱢᱩᱵᱷ ᱠᱮᱭᱟ ᱯᱮ ᱟᱹᱰᱤ ᱟᱥᱟᱱ ᱛᱮ᱾ ᱛᱚ ᱫᱮᱞᱟ ᱵᱚ ᱧᱮᱞ ᱢᱟ, ᱤᱫᱤᱭᱮᱫ ᱯᱮᱭᱟᱹᱧ ᱡᱤᱢᱮᱞ ᱟᱭᱰᱤ ᱛᱮ᱾ ᱛᱚ ᱡᱤᱢᱮᱞ ᱟᱭᱰᱤ ᱨᱮ ᱱᱚᱝᱠᱟ ᱡᱤᱢᱮᱞ ᱡᱩᱫᱤ ᱟᱹᱰᱤᱜᱟᱱ ᱛᱟᱦᱮᱸ ᱠᱚᱜᱼᱟ, ᱛᱚ ᱧᱮᱞ ᱢᱟ, ᱟᱹᱰᱤᱜᱟᱱ ᱡᱤᱢᱮᱞ ᱛᱟᱦᱮᱸ ᱠᱚᱜᱼᱟ, ᱮᱱᱠᱷᱟᱱ ᱫᱚ ᱟᱯᱮ ᱨᱤᱢᱩᱵᱷ ᱠᱮᱭᱟ ᱟᱹᱰᱤ ᱟᱥᱟᱱ ᱛᱮ᱾ ᱛᱚ ᱫᱮᱞᱟ ᱵᱚ ᱚᱱᱟᱜᱮ ᱧᱮᱞ ᱦᱚᱪᱚᱭᱮᱫ ᱯᱮᱭᱟ ᱡᱮ ᱨᱤᱢᱩᱵᱷ ᱟᱯᱮ ᱟᱯᱮ ᱪᱮᱫ ᱞᱮᱠᱟᱨᱮ ᱡᱤᱢᱮᱞ᱾ ᱛᱚ ᱫᱷᱚᱨᱟ ᱡᱟᱠ ᱱᱚᱰᱮ ᱢᱮᱱᱟᱜᱼᱟ, ᱤᱧ ᱱᱤᱡᱮᱨᱟᱜ ᱛᱟᱦᱮᱸ ᱠᱟᱛᱮ ᱜᱮ ᱮᱴᱟᱜ ᱦᱚᱲᱟᱜ ᱠᱚ ᱤᱧᱤᱧ ᱞᱚᱜᱤᱱ ᱟᱠᱟᱫᱼᱟ, ᱡᱟᱦᱟᱸ ᱠᱤ ᱟᱠᱚ ᱤᱧ ᱠᱚ ᱮᱢᱟᱫᱤᱧ ᱛᱟᱦᱮᱸᱫ ᱡᱤᱢᱮᱞ, ᱡᱮ ᱟᱠᱚᱣᱟᱜ ᱤᱭᱩᱴᱩᱵᱽ ᱪᱮᱱᱮᱞ ᱠᱨᱤᱭᱮᱴ ᱞᱟᱹᱜᱤᱫ ᱛᱮ᱾ ᱛᱚ ᱟᱠᱚᱣᱟᱜ ᱤᱭᱩᱴᱩᱵᱽ ᱪᱮᱱᱮᱞ ᱢᱟ ᱠᱨᱤᱭᱮᱴ ᱠᱮᱜᱼᱟᱹᱧ, ᱤᱱᱟᱹ ᱛᱟᱭᱚᱢ ᱟᱠᱚᱣᱟᱜ ᱡᱤᱢᱮᱞ ᱤᱧ ᱨᱤᱢᱩᱵᱷᱟ, ᱠᱤ ᱤᱧ ᱫᱚᱨᱠᱟᱨ ᱵᱟᱝᱟ ᱚᱱᱟ ᱡᱤᱢᱮᱞ, ᱚᱱᱟ ᱤᱠᱟᱹᱛᱮ ᱤᱧ ᱚᱱᱟ ᱡᱤᱢᱮᱞ ᱤᱧᱤᱧ ᱨᱤᱢᱩᱵᱷᱟ᱾ ᱛᱚ ᱫᱮᱞᱟ ᱵᱚ ᱚᱱᱟᱜᱮ ᱧᱮᱞ ᱢᱟ ᱪᱮᱫ ᱞᱮᱠᱟᱨᱮ ᱦᱩᱭᱩᱜ ᱠᱟᱱᱟ᱾ ᱯᱷᱨᱮᱱᱰ, ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱱᱚᱝᱠᱟ ᱜᱮ ᱱᱟᱣᱟ ᱱᱟᱣᱟ ᱴᱮᱠ ᱵᱷᱤᱰᱤᱭᱳ, ᱴᱮᱠᱱᱤᱠᱟᱞ ᱵᱷᱤᱰᱤᱭᱳ ᱧᱟᱢ ᱞᱟᱹᱜᱤᱫ ᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱟᱯᱮ ᱪᱮᱫ ᱯᱮ ᱪᱤᱠᱟᱹᱭᱟ? ᱟᱯᱮ ᱥᱮᱱᱚᱜ ᱟᱯᱮ ᱠᱨᱳᱢ ᱵᱨᱟᱣᱡᱟᱨ ᱨᱮ᱾ ᱠᱨᱳᱢ ᱵᱨᱟᱣᱡᱟᱨ ᱨᱮ ᱥᱮᱱ ᱠᱟᱛᱮ ᱟᱯᱮ ᱱᱚᱰᱮ ᱡᱟᱦᱟᱸ ᱠᱨᱳᱢ ᱵᱨᱟᱣᱡᱟᱨ ᱨᱮ ᱦᱮᱡ ᱮᱱ ᱛᱟᱭᱚᱢ, ᱛᱚ ᱱᱚᱰᱮ ᱧᱮᱞ ᱢᱟ ᱤᱭᱩᱴᱩᱵᱽ ᱛᱟᱦᱮᱸ ᱠᱚᱜᱼᱟ, ᱤᱭᱩᱴᱩᱵᱽ ᱨᱮ ᱠᱞᱤᱠ ᱯᱮ, ᱟᱨ ᱵᱟᱝᱠᱷᱟᱱ ᱟᱯᱮ ᱱᱚᱰᱮ ᱥᱟᱨᱪ ᱯᱮ youtube.com, ᱮᱸᱰᱮ ᱠᱷᱚᱱ ᱛᱮ ᱟᱯᱮ ᱞᱚᱜᱤᱱᱚᱜ ᱯᱮ᱾ ᱛᱚ ᱞᱚᱜᱤᱱ ᱮᱱ ᱛᱟᱭᱚᱢ ᱟᱯᱮ ᱤᱭᱩᱴᱩᱵᱽ ᱨᱮ ᱠᱞᱤᱠ ᱯᱮ᱾ ᱤᱭᱩᱴᱩᱵᱽ ᱨᱮ ᱠᱞᱤᱠ ᱠᱟᱛᱮ ᱱᱚᱝᱠᱟ ᱞᱚᱜᱤᱱ ᱠᱚᱜᱼᱟ᱾ ᱞᱚᱜᱤᱱ ᱮᱱ ᱛᱟᱭᱚᱢ ᱡᱮ ᱪᱮᱛᱟᱱ ᱨᱮ ᱧᱮᱞ ᱢᱟ ᱟᱭᱠᱚᱱ ᱢᱮᱱᱟᱜᱼᱟ, ᱥᱟᱱᱛᱟᱲᱤ ᱠᱨᱤᱭᱮᱴᱤᱵᱷᱤᱴᱤ ᱟᱭᱠᱚᱱ, ᱚᱱᱟ ᱟᱭᱠᱚᱱ ᱨᱮ ᱠᱞᱤᱠ ᱯᱮ᱾ ᱮᱸᱰᱮ ᱠᱷᱚᱱ ᱛᱮ ᱥᱟᱭᱤᱱ ᱟᱣᱩᱴ ᱚᱞ ᱟᱠᱟᱱᱟ, ᱥᱟᱭᱤᱱ ᱟᱣᱩᱴ ᱨᱮ ᱠᱞᱤᱠ ᱯᱮ᱾ ᱛᱚ ᱱᱚᱜᱼᱚᱭ ᱥᱟᱭᱤᱱ ᱟᱣᱩᱴ ᱚᱞ ᱟᱠᱟᱱᱟ, ᱚᱱᱟ ᱥᱟᱭᱤᱱ ᱟᱣᱩᱴ ᱨᱮ ᱠᱞᱤᱠ ᱯᱮ᱾ ᱮᱸᱰᱮ ᱠᱷᱚᱱ ᱛᱮ ᱥᱟᱭᱤᱱ ᱟᱣᱩᱴ ᱞᱟᱹᱜᱤᱫ ᱚᱯᱥᱚᱱ ᱱᱚᱰᱮ ᱠᱷᱚᱡᱚᱜᱼᱟᱭ᱾ ᱛᱚ ᱡᱟᱦᱟᱸ ᱡᱩᱫᱤ ᱟᱯᱮ ᱡᱤᱢᱮᱞ ᱯᱮ ᱠᱞᱤᱠᱟ, ᱚᱱᱟ ᱡᱤᱢᱮᱞ ᱞᱚᱜᱤᱱᱚᱜᱼᱟ᱾ ᱛᱚ ᱞᱟᱛᱟᱨ ᱨᱮ ᱧᱮᱞ ᱢᱮ, ᱜᱩᱛᱤ ᱠᱚᱲᱟ ᱯᱨᱚᱰᱟᱠᱥᱚᱱ, ᱱᱚᱜᱼᱚ ᱱᱟ ᱪᱮᱱᱮᱞ ᱟᱹᱞᱤᱧ ᱞᱤᱧ ᱠᱨᱤᱭᱮᱴ ᱮᱫ ᱠᱤᱱᱟ᱾ ᱛᱚ ᱡᱤᱢᱮᱞ ᱫᱚ ᱟᱹᱠᱤᱱ ᱜᱮᱠᱤᱱ ᱵᱮᱱᱟᱣ ᱞᱮᱫᱼᱟ᱾ ᱛᱚ ᱪᱮᱱᱮᱞ ᱟᱹᱞᱤᱧ ᱠᱟᱥᱴᱚᱢᱟᱭᱤᱡᱽ ᱮᱫ ᱠᱤᱱᱟᱞᱤᱧ᱾ ᱛᱚ ᱨᱤᱢᱩᱵᱷ ᱪᱮᱫ ᱞᱮᱠᱟᱨᱮ ᱦᱩᱭᱩᱜᱼᱟ, ᱚᱱᱟ ᱜᱮᱞᱤᱧ ᱞᱟᱹᱭᱮᱜᱼᱟ᱾ ᱛᱚ ᱱᱚᱣᱟ ᱨᱤᱢᱩᱵᱷ ᱞᱟᱹᱜᱤᱫ ᱠᱷᱟᱱ ᱫᱚ ᱞᱟᱛᱟᱨ ᱨᱮ ᱚᱞ ᱠᱟᱱᱟ "Manage account on this device"᱾ ᱛᱚ "Manage account on this device" ᱚᱞ ᱠᱟᱱᱟ, ᱚᱱᱟᱨᱮ ᱠᱞᱤᱠ ᱯᱮ᱾ ᱚᱱᱟᱨᱮ ᱠᱞᱤᱠ ᱠᱮᱫ ᱠᱷᱟᱱ ᱱᱚᱰᱮ ᱱᱚᱝᱠᱟ ᱚᱯᱥᱚᱱ ᱟᱯᱮ ᱴᱷᱮᱱ ᱦᱮᱡ ᱮᱱᱟ᱾ ᱛᱚ ᱟᱯᱮ ᱪᱮᱫ ᱯᱮ ᱪᱤᱠᱟᱹᱭᱟ? ᱱᱤᱛᱚᱝ ᱟᱯᱮ ᱡᱟᱦᱟᱸ ᱡᱤᱢᱮᱞ ᱜᱮᱯᱮ ᱠᱞᱤᱠᱟ, ᱛᱚ ᱟᱯᱮ ᱚᱠᱟ ᱡᱤᱢᱮᱞ ᱨᱤᱢᱩᱵᱷ ᱥᱟᱱᱟ ᱯᱮᱭᱟ, ᱚᱱᱟ ᱡᱤᱢᱮᱞ ᱜᱮ ᱟᱯᱮ ᱯᱮ ᱨᱤᱢᱩᱵᱷ ᱠᱮᱭᱟ᱾ ᱟᱯᱮ ᱡᱟᱦᱟᱸ ᱡᱤᱢᱮᱞ ᱨᱮᱜᱮ ᱯᱮ ᱠᱞᱤᱠ ᱠᱮᱫ, ᱛᱚ ᱫᱷᱚᱨᱟ ᱡᱮ ᱧᱮᱞ ᱢᱮ, ᱟᱹᱞᱤᱧ ᱪᱮᱛᱟᱱᱟᱜ ᱡᱤᱢᱮᱞ ᱞᱤᱧ ᱠᱞᱤᱠᱟ, ᱡᱟᱦᱟᱸ ᱞᱳᱜᱳ ᱯᱮ ᱧᱮᱞᱮᱜᱼᱟ, ᱟᱹᱞᱤᱧᱟᱜ ᱞᱳᱜᱳ ᱠᱟᱱᱟ, ᱚᱱᱟᱜᱮ ᱟᱹᱞᱤᱧ ᱞᱤᱧ ᱠᱞᱤᱠ ᱠᱮᱜᱼᱟ᱾ ᱮᱸᱰᱮᱠᱷᱚᱱ ᱛᱮ ᱱᱚᱝᱠᱟ ᱚᱯᱥᱚᱱ ᱦᱮᱡ ᱮᱱᱟ᱾ ᱛᱚ ᱪᱮᱫ ᱞᱮᱠᱟᱨᱮ ᱟᱯᱮ ᱡᱟᱦᱟᱸᱭᱟᱜ ᱜᱮ ᱟᱯᱮ ᱯᱮ ᱞᱚᱜᱤᱱ ᱠᱚᱣᱟ, ᱮᱴᱟᱜ ᱦᱚᱲᱟᱜ, ᱛᱚ ᱩᱱᱠᱩᱣᱟᱜ ᱟᱯᱮ ᱪᱮᱫ ᱞᱮᱠᱟ ᱨᱮᱯᱮ ᱨᱤᱢᱩᱵᱷᱟ? ᱛᱚ ᱱᱚᱰᱮ ᱧᱮᱞ ᱢᱮ, ᱜᱩᱜᱩᱞ ᱚᱞ ᱟᱠᱟᱱᱟ, ᱜᱩᱜᱩᱞ ᱨᱮ ᱚᱸᱰᱮ ᱠᱞᱤᱠ ᱯᱮ᱾ ᱜᱩᱜᱩᱞ ᱨᱮ ᱠᱞᱤᱠ ᱠᱮᱫ ᱛᱟᱭᱚᱢ, ᱛᱚ ᱱᱚᱰᱮ ᱨᱤᱢᱩᱵᱷ ᱞᱟᱹᱜᱤᱫ ᱛᱮ ᱚᱯᱥᱚᱱ ᱦᱚᱸ ᱵᱟᱭ ᱦᱮᱡ ᱟᱠᱟᱱᱟ᱾ ᱛᱚ ᱟᱯᱮ ᱪᱮᱫ ᱞᱮᱠᱟ ᱨᱮᱯᱮ ᱟᱹᱜᱩᱭᱟ ᱨᱤᱢᱩᱵᱷ ᱞᱟᱹᱜᱤᱫ ᱛᱮ ᱚᱯᱥᱚᱱ? ᱮᱸᱰᱮᱠᱷᱚᱱ ᱛᱮ ᱟᱯᱮ ᱪᱮᱫ ᱯᱮ ᱪᱤᱠᱟᱹᱭᱟ? ᱡᱟᱦᱟᱸ ᱡᱤᱢᱮᱞ ᱟᱯᱮ ᱯᱮ ᱨᱤᱢᱩᱵᱷᱟ, ᱚᱱᱟ ᱡᱚᱡᱚᱢ ᱯᱟᱦᱴᱟ ᱨᱮ, ᱡᱚᱡᱚᱢ ᱥᱮᱫ ᱩᱜᱽᱞᱤ ᱟᱠᱟᱱ ᱞᱮᱠᱟ ᱧᱮᱞᱚᱜ ᱠᱟᱱᱟ, ᱛᱚ ᱚᱱᱟᱨᱮ ᱟᱯᱮ ᱠᱞᱤᱠ ᱯᱮ᱾ ᱚᱱᱟ ᱨᱮᱯᱮ ᱠᱞᱤᱠ ᱠᱮᱫ ᱠᱷᱟᱱ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱛᱚ ᱢᱚᱛᱞᱚᱵ ᱱᱚᱣᱟ ᱫᱚ ᱥᱤᱞᱮᱠᱴ ᱮᱱᱟ, ᱱᱚᱣᱟ ᱡᱤᱱᱤᱥ ᱟᱯᱮ ᱨᱤᱢᱩᱵᱷ ᱟᱯᱮ᱾ ᱮᱸᱰᱮᱠᱷᱚᱱ ᱛᱮ ᱪᱮᱫ ᱯᱮ ᱪᱤᱠᱟᱹᱭᱟ? ᱢᱳᱨ ᱚᱞ ᱟᱠᱟᱱᱟ ᱞᱟᱛᱟᱨ ᱨᱮ, ᱢᱳᱨ ᱨᱮᱯᱮ ᱠᱞᱤᱠᱟ᱾ ᱢᱳᱨ ᱨᱮᱯᱮ ᱠᱞᱤᱠᱟ, ᱛᱚ ᱱᱚᱰᱮ ᱧᱮᱞ ᱢᱟ, ᱨᱤᱢᱩᱵᱷ ᱮᱠᱟᱣᱩᱱᱴ ᱚᱞ ᱟᱠᱟᱱᱟ᱾ ᱛᱚ ᱟᱯᱮ ᱨᱤᱢᱩᱵᱷ ᱮᱠᱟᱣᱩᱱᱴ ᱨᱮᱯᱮ ᱠᱞᱤᱠᱟ, ᱛᱚ ᱱᱚᱣᱟ ᱨᱤᱢᱩᱵᱷᱚᱜᱼᱟ᱾ ᱛᱚ ᱧᱮᱞ ᱢᱟ, ᱞᱟᱭᱤᱵᱷ ᱯᱨᱩᱯᱷ ᱧᱮᱞ ᱯᱮ ᱟᱯᱮ, ᱤᱧ ᱨᱤᱢᱩᱵᱷ ᱨᱤᱧ ᱠᱞᱤᱠ ᱠᱮᱜᱼᱟ᱾ ᱨᱤᱢᱩᱵᱷ ᱮᱠᱟᱣᱩᱱᱴ ᱱᱚᱰᱮ ᱠᱚᱱᱯᱷᱟᱨᱢ ᱞᱟᱹᱜᱤᱫ ᱛᱮ ᱠᱷᱚᱡᱚᱜᱼᱟ, ᱨᱤᱢᱩᱵᱷ ᱮᱠᱟᱣᱩᱱᱴ ᱤᱧᱤᱧ ᱠᱞᱤᱠ ᱠᱮᱜᱼᱟ᱾ ᱛᱚ ᱧᱮᱞ ᱢᱮ, ᱚᱴᱳᱢᱮᱴᱤᱠ ᱨᱤᱢᱩᱵᱷᱚᱜᱼᱟ᱾ ᱛᱚ ᱧᱮᱞ ᱢᱮ, ᱚᱴᱳᱢᱮᱴᱤᱠ ᱨᱤᱢᱩᱵᱷ ᱮᱱᱟ᱾ ᱛᱚ ᱯᱷᱨᱮᱱᱰ, ᱱᱚᱝᱠᱟ ᱠᱟᱛᱮ ᱟᱯᱮ ᱯᱮ ᱨᱤᱢᱩᱵᱷ ᱠᱮᱭᱟ᱾ ᱪᱮᱫ ᱞᱮᱠᱟ ᱯᱮ ᱵᱩᱡᱷᱟᱹᱣ ᱠᱮᱜᱼᱟ ᱯᱷᱨᱮᱱᱰ? ᱟᱯᱮ ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾ ᱛᱚ ᱧᱮᱞ ᱢᱮ, ᱱᱤᱛᱚᱝ ᱱᱚᱰᱮ ᱧᱮᱞᱚᱜ ᱠᱟᱱᱟ, ᱛᱚ ᱚᱴᱳᱢᱮᱴᱤᱠᱞᱤ ᱨᱤᱢᱩᱵᱷᱚᱜᱼᱟ᱾ ᱛᱚ ᱧᱮᱞ ᱠᱮᱜᱼᱟ ᱯᱮ, ᱨᱤᱢᱩᱵᱷ ᱮᱱᱟ᱾ ᱱᱚᱝᱠᱟ ᱜᱮ ᱟᱯᱮ ᱨᱤᱢᱩᱵᱷ ᱠᱮᱭᱟ ᱯᱮ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱟᱯᱮ ᱠᱚᱢᱮᱱᱴ ᱵᱚᱠᱥ ᱨᱮ ᱞᱟᱹᱭ ᱯᱮ᱾ ᱢᱟ ᱛᱚᱵᱮ ᱡᱚᱦᱟᱨ ᱜᱮ, ᱱᱚᱝᱠᱟ ᱜᱮ ᱟᱯᱮ ᱴᱷᱮᱱ ᱴᱮᱠᱱᱤᱠᱟᱞ ᱵᱷᱤᱰᱤᱭᱳ ᱟᱨ ᱜᱮᱞᱤᱧ ᱟᱹᱜᱩ ᱥᱮᱴᱮᱨᱟ᱾ ᱢᱟ ᱡᱚᱦᱟᱨ ᱜᱮ᱾